ᱟᱢ ᱫᱚ ᱤᱥᱥᱚᱨᱮ ᱧᱮᱞᱮᱫ ᱢᱮ ᱛᱟᱦᱮᱱᱟ, ᱤᱥᱥᱚᱨ ᱟᱢᱮ ᱵᱩᱜᱤ ᱢᱮᱭᱟ᱾ ᱛᱮᱦᱮᱧᱟᱜ ᱫᱤᱱ ᱨᱮ ᱟᱢ ᱪᱮᱫ ᱮᱢ ᱪᱤᱠᱟᱹᱭᱟ? ᱟᱢᱟᱜ ᱡᱤᱭᱚᱱ ᱨᱮ ᱪᱮᱫ ᱦᱤᱡᱩᱜᱼᱟ? ᱟᱢᱟᱜ ᱡᱤᱭᱚᱱ ᱨᱮ ᱪᱮᱫ ᱞᱮᱠᱟ ᱵᱚᱫᱚᱞ ᱦᱤᱡᱩᱜᱼᱟ? ᱟᱢ ᱫᱩᱠ ᱛᱟᱠᱞᱤᱯ ᱠᱷᱚᱱ ᱪᱮᱫ ᱞᱮᱠᱟᱢ ᱨᱟᱠᱟᱵᱼᱟ? ᱛᱮᱦᱮᱧ ᱤᱥᱥᱚᱨ ᱡᱚᱛᱚᱭ ᱵᱟᱰᱟᱭᱟ᱾ ᱟᱢᱮ ᱨᱟᱠᱟᱵ ᱢᱮᱭᱟ, ᱱᱚᱣᱟ ᱫᱚ ᱠᱷᱟᱹᱴᱤ ᱜᱮ ᱵᱟᱰᱟᱭ ᱠᱟᱜ ᱢᱮ᱾ ᱟᱢᱟᱜ ᱡᱤᱭᱚᱱ ᱨᱮ ᱢᱟᱨᱟᱝ ᱟᱥ ᱢᱮᱱᱟᱜᱼᱟ, ᱮᱠᱮᱱ ᱩᱱᱤ ᱦᱚᱛᱮ ᱛᱮᱜᱮ ᱚᱱᱟ ᱫᱚ ᱯᱩᱨᱟᱹᱜᱼᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱨᱮᱭᱟᱜ ᱵᱷᱤᱰᱤᱭᱳ ᱠᱚ ᱧᱮᱞ ᱠᱟᱛᱮ ᱤᱥᱥᱚᱨ ᱯᱮ ᱥᱟᱨᱦᱟᱣ ᱫᱮ ᱠᱟᱱ, ᱥᱟᱶᱛᱮ ᱩᱱᱤᱭᱟᱜ ᱠᱟᱛᱷᱟ ᱞᱮᱠᱟ ᱛᱮᱯᱮ ᱪᱟᱞᱟᱜ ᱠᱟᱱ, ᱟᱨ ᱱᱚᱣᱟ ᱪᱮᱱᱮᱞ ᱯᱮ ᱥᱟᱵᱥᱠᱨᱟᱭᱤᱵ ᱠᱟᱜ ᱞᱟᱹᱜᱤᱫ ᱤᱧ ᱥᱮᱡ ᱠᱷᱚᱡ ᱟᱨ ᱤᱧᱟᱹᱜ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱛᱤᱧ ᱟᱛᱟᱝ ᱫᱟᱨᱟᱢᱮᱫ ᱯᱮ ᱠᱟᱱᱟ᱾ ᱟᱨ ᱢᱟᱲᱟᱝ ᱨᱮ ᱤᱥᱥᱚᱨᱤᱧ ᱥᱟᱨᱦᱟᱣ ᱫᱮ ᱠᱟᱱᱟ, ᱚᱠᱚᱭ ᱫᱚ ᱛᱮᱦᱮᱧᱟᱜ ᱱᱚᱣᱟ ᱵᱷᱤᱰᱤᱭᱳ ᱵᱮᱱᱟᱣ ᱞᱟᱹᱜᱤᱫ ᱤᱧᱮ ᱜᱚᱲᱚ ᱟᱹᱫᱤᱧ᱾ ᱟᱨ ᱟᱯᱮ ᱡᱚᱛᱚ ᱵᱚᱭᱦᱟ ᱢᱤᱥᱨᱟ ᱠᱚ ᱱᱚᱣᱟ ᱧᱮᱞ ᱠᱟᱛᱮ ᱤᱥᱥᱚᱨᱟᱜ ᱫᱩᱞᱟᱹᱲ ᱟᱨ ᱤᱥᱥᱚᱨᱟᱜ ᱵᱷᱚᱨ ᱯᱮ ᱟᱛᱟᱝ ᱮᱫᱟ᱾ ᱛᱮᱦᱮᱧ ᱤᱥᱥᱚᱨ ᱫᱚ ᱟᱵᱚ ᱡᱚᱛᱚ ᱦᱚᱲᱮ ᱡᱚᱜᱟᱲ ᱡᱚᱛᱚᱱ ᱠᱟᱜ ᱵᱚᱱᱟ᱾ ᱱᱩᱱ ᱢᱟᱨᱟᱝ ᱫᱷᱟᱹᱨᱛᱤ ᱟᱨ ᱡᱟᱞᱟᱯᱩᱨᱤ ᱟᱨ ᱱᱚᱣᱟ ᱫᱷᱟᱹᱨᱛᱤ ᱨᱮ ᱛᱤᱱᱟᱹᱜ ᱦᱟᱦᱟᱲᱟ ᱠᱚᱵᱚᱱ ᱧᱮᱞᱮᱫ ᱠᱟᱱ, ᱮᱠᱮᱱ ᱤᱥᱥᱚᱨᱟᱜ ᱥᱤᱨᱡᱟᱹᱣ ᱠᱟᱱᱟ᱾ ᱛᱚᱵᱮ ᱱᱚᱣᱟᱛᱮ ᱩᱨᱩᱢ ᱢᱮ ᱟᱨ ᱟᱴᱠᱟᱨ ᱢᱮ, ᱤᱥᱥᱚᱨ ᱵᱟᱵᱟ ᱫᱚᱭ ᱛᱤᱱᱟᱹᱜ ᱢᱟᱨᱟᱝᱟ ᱥᱮ ᱛᱤᱱᱟᱹᱜ ᱵᱩᱫᱽᱫᱷᱤ ᱟᱨ ᱟᱹᱠᱤᱞ ᱢᱮᱱᱟᱜ ᱛᱟᱭᱟ ᱡᱮ ᱩᱱᱤ ᱱᱚᱝᱠᱟᱱᱟᱜ ᱫᱷᱟᱹᱨᱛᱤᱭ ᱵᱮᱱᱟᱣ ᱠᱟᱜᱼᱟ᱾ ᱛᱮᱦᱮᱧ ᱵᱟᱭᱵᱮᱞ ᱠᱷᱚᱱ ᱢᱤᱫᱴᱮᱱ ᱦᱟᱦᱟᱲᱟ ᱜᱷᱚᱴᱚᱱᱟ ᱵᱟᱵᱚᱫ ᱛᱮᱧ ᱞᱟᱹᱭ ᱵᱚᱱᱟ ᱟᱨ ᱚᱱᱟ ᱟᱵᱚᱣᱟᱜ ᱡᱤᱭᱚᱱ ᱨᱮ ᱵᱚᱱ ᱜᱟᱯᱟᱞ ᱢᱟᱨᱟᱣᱟ, ᱪᱮᱫ ᱞᱮᱠᱟᱱᱟᱜ ᱦᱟᱦᱟᱲᱟ ᱟᱨ ᱫᱩᱞᱟᱹᱲ ᱠᱟᱱ ᱛᱟᱭᱟ ᱤᱥᱥᱚᱨᱟᱜ ᱫᱚ᱾ ᱚᱱᱟ ᱫᱚᱵᱚᱱ ᱧᱮᱞ ᱠᱮᱭᱟ ᱡᱚᱦᱚᱱ ᱵᱷᱟᱹᱜᱤ ᱥᱚᱢᱵᱟᱫ 5 ᱦᱟᱹᱴᱤᱧ ᱟᱨ ᱯᱟᱹᱦᱤᱞ ᱠᱟᱹᱞᱤ ᱠᱷᱚᱱ 18 ᱠᱟᱹᱞᱤ ᱦᱟᱹᱵᱤᱡ ᱨᱮ ᱧᱟᱢᱚᱜ ᱠᱟᱱᱟ᱾ ᱱᱚᱣᱟ ᱫᱚ ᱩᱱ ᱥᱚᱢᱚᱭ ᱨᱮᱭᱟᱜ ᱜᱷᱚᱴᱚᱱᱟ ᱠᱟᱱᱟ, ᱛᱤᱥ ᱯᱨᱚᱵᱷᱩ ᱡᱤᱥᱩ ᱱᱚᱣᱟ ᱫᱷᱟᱹᱨᱛᱤ ᱨᱮ ᱢᱟᱱᱣᱟ ᱨᱩᱯ ᱨᱮᱭ ᱛᱟᱦᱮᱸ ᱠᱟᱱᱟ, ᱟᱵᱚ ᱠᱚ ᱛᱟᱞᱟᱨᱮᱭ ᱛᱟᱦᱮᱸ ᱠᱟᱱᱟ᱾ ᱩᱱ ᱚᱠᱛᱮ ᱨᱮ ᱩᱱᱤ ᱫᱚ ᱤᱥᱥᱚᱨ ᱵᱟᱵᱟ ᱥᱟᱨᱦᱟᱣ ᱞᱟᱹᱜᱤᱫ ᱡᱮᱨᱩᱥᱟᱞᱮᱢ ᱛᱮᱭ ᱪᱟᱞᱟᱣ ᱮᱱᱟ᱾ ᱟᱨ ᱤᱦᱩᱫᱤ ᱠᱚᱣᱟᱜ ᱢᱤᱫᱴᱮᱱ ᱯᱚᱨᱚᱵᱽ ᱛᱟᱦᱮᱸ ᱠᱟᱱᱟ᱾ ᱟᱫᱚ ᱤᱥᱥᱚᱨ ᱥᱟᱨᱦᱟᱣ ᱞᱟᱹᱜᱤᱫ, ᱤᱥᱥᱚᱨ ᱵᱟᱵᱟ ᱥᱟᱨᱦᱟᱣ ᱞᱟᱹᱜᱤᱫ ᱩᱱᱤ ᱡᱮᱨᱩᱥᱟᱞᱮᱢ ᱛᱮᱭ ᱪᱟᱞᱟᱣ ᱮᱱᱟ᱾ ᱡᱮᱨᱩᱥᱟᱞᱮᱢ ᱫᱚ ᱫᱩᱞᱟᱹᱲᱤᱭᱟᱹ ᱵᱚᱭᱦᱟ ᱢᱤᱥᱨᱟ ᱠᱚ, ᱵᱮᱲᱦᱟᱭ ᱛᱮ ᱯᱟᱹᱪᱨᱤ ᱛᱟᱦᱮᱸ ᱠᱟᱱᱟ ᱟᱨ ᱟᱹᱰᱤ ᱢᱚᱡᱽ ᱥᱟᱡᱟᱣ ᱛᱟᱦᱮᱸ ᱠᱟᱱᱟ ᱟᱨ ᱫᱩᱣᱟᱹᱨ ᱠᱚ ᱵᱮᱱᱟᱣ ᱟᱠᱟᱫ ᱛᱟᱦᱮᱸᱱᱟ᱾ ᱚᱱᱟ ᱯᱟᱹᱪᱨᱤ ᱵᱮᱲᱦᱟᱭ ᱛᱮ ᱟᱭᱢᱟ ᱫᱩᱣᱟᱹᱨ ᱛᱟᱦᱮᱸ ᱠᱟᱱᱟ, ᱡᱮᱢᱚᱱ ᱦᱚᱲ ᱠᱚᱫᱚ ᱠᱚ ᱦᱤᱡᱩᱜ ᱟᱨ ᱚᱸᱰᱮ ᱠᱷᱚᱱ ᱤᱥᱚᱨ ᱠᱚ ᱥᱟᱨᱦᱟᱣᱮ ᱥᱮᱠᱚ ᱧᱮᱞ ᱟᱨ ᱩᱱᱤ ᱤᱥᱚᱨ ᱵᱟᱵᱟ ᱠᱚ ᱥᱟᱨᱦᱟᱣ ᱫᱟᱲᱮᱭᱟᱜᱼᱟ ᱟᱨ ᱟᱠᱚᱣᱟᱜ ᱡᱤᱭᱚᱱ ᱨᱮ ᱵᱷᱚᱨ ᱠᱚ ᱟᱛᱟᱝ᱾ ᱚᱱᱟ ᱯᱟᱹᱪᱨᱤ ᱵᱷᱤᱛᱨᱤ ᱨᱮ, ᱢᱮᱛᱟᱜ ᱢᱮ, ᱡᱮᱨᱩᱥᱟᱞᱮᱢ ᱢᱚᱱᱫᱤᱨ ᱥᱩᱨ ᱨᱮ ᱢᱤᱫᱴᱮᱡ ᱫᱟᱜ ᱨᱮᱭᱟᱜ ᱰᱚᱵᱷᱟᱜ ᱞᱮᱠᱟ ᱛᱟᱦᱮᱸ ᱠᱟᱱᱟ᱾ ᱥᱟᱫᱷᱟᱨᱚᱱ ᱠᱟᱛᱷᱟ ᱛᱮᱵᱚᱱ ᱢᱮᱱ ᱞᱮᱠᱷᱟᱡ, ᱫᱟᱜ ᱨᱮᱭᱟᱜ ᱰᱚᱵᱷᱟᱜ ᱵᱚᱞᱮ ᱡᱟᱨᱣᱟ ᱟᱠᱟᱱ ᱛᱟᱦᱮᱸᱱᱟ ᱚᱸᱰᱮ, ᱟᱨ ᱚᱱᱟ ᱫᱚ ᱵᱮᱲᱦᱟᱭ ᱛᱮᱠᱚ ᱛᱚᱞ ᱟᱠᱟᱫ ᱛᱟᱦᱮᱸᱱᱟ᱾ ᱟᱨ ᱚᱸᱰᱮ ᱫᱚ ᱦᱚᱲ ᱠᱚ ᱨᱩᱜᱤ ᱠᱚᱠᱚ ᱟᱹᱜᱩᱭᱮᱫ ᱠᱚ ᱛᱟᱦᱮᱸᱱᱟ, ᱵᱮᱲᱦᱟᱭ ᱛᱮ ᱯᱤᱸᱰᱟᱹ ᱞᱮᱠᱟ ᱠᱚ ᱵᱮᱱᱟᱣ ᱟᱠᱟᱫ ᱛᱟᱦᱮᱸᱱᱟ ᱫᱩᱲᱩᱵᱼᱟ᱾ ᱟᱨ ᱚᱸᱰᱮ ᱫᱚ ᱥᱟᱺᱜᱤᱧ ᱥᱟᱺᱜᱤᱧ ᱠᱷᱚᱱ ᱨᱩᱜᱤ ᱠᱚᱠᱚ ᱟᱹᱜᱩᱭᱮᱫ ᱠᱚ ᱛᱟᱦᱮᱸᱱᱟ᱾ ᱥᱚᱥᱛᱚᱨ ᱨᱮ ᱚᱞ ᱠᱟᱱᱟ, ᱚᱸᱰᱮ ᱫᱚ ᱤᱥᱚᱨ ᱨᱮᱱ ᱢᱤᱫᱴᱮᱡ ᱫᱩᱛ ᱢᱤᱫᱴᱮᱱ ᱢᱤᱫ ᱠᱟᱱ ᱥᱚᱢᱚᱭ ᱨᱮ ᱦᱤᱡᱩᱜ ᱠᱟᱱ ᱛᱟᱦᱮᱸᱱᱟ ᱟᱨ ᱚᱱᱟ ᱫᱟᱜ ᱮ ᱞᱟᱲᱟᱣᱮᱫ ᱠᱟᱱ ᱛᱟᱦᱮᱸᱱᱟ᱾ ᱟᱨ ᱚᱠᱚᱭ ᱚᱱᱟ ᱫᱟᱜ ᱞᱟᱲᱟᱣ ᱵᱟᱫ ᱨᱮ ᱯᱟᱹᱦᱤᱞ ᱛᱮ ᱚᱸᱰᱮᱭ ᱪᱟᱞᱟᱜ ᱫᱟᱜ ᱛᱮ, ᱟᱨ ᱚᱱᱟ ᱫᱟᱜ ᱮ ᱡᱚᱴᱮᱫ ᱞᱮᱠᱷᱟᱡ ᱜᱮ ᱡᱟᱦᱟᱸ ᱞᱮᱠᱟᱱ ᱨᱳᱜᱽ ᱛᱮᱜᱮ ᱩᱱᱤ ᱫᱚᱭ ᱡᱟᱹᱵᱩᱱ ᱟᱠᱟᱱ, ᱚᱱᱟ ᱠᱷᱚᱡ ᱫᱚ ᱵᱩᱜᱤ ᱟᱨ ᱵᱟᱧᱪᱟᱣ ᱠᱚ ᱧᱟᱢ ᱟᱠᱟᱫ᱾ ᱚᱸᱰᱮ ᱜᱮ ᱢᱤᱫᱴᱮᱱ ᱨᱩᱜᱤ ᱦᱚᱲᱮ ᱛᱟᱦᱮᱸ ᱠᱟᱱᱟ᱾ 38 ᱵᱚᱪᱷᱚᱨ ᱠᱷᱚᱡ ᱩᱱᱤ ᱫᱚ ᱨᱳᱜᱽ ᱛᱮ ᱡᱟᱹᱵᱩᱱ ᱠᱟᱱ ᱛᱟᱦᱮᱸᱱᱟ᱾ ᱟᱨ ᱟᱹᱰᱤ ᱟᱭᱢᱟ ᱫᱤᱱ ᱠᱷᱚᱡ ᱚᱸᱰᱮ ᱚᱱᱟ ᱫᱟᱜ ᱡᱚᱴᱮᱫ ᱞᱟᱹᱜᱤᱫ ᱮ ᱛᱟᱦᱮᱸ ᱠᱟᱱᱟ᱾ ᱛᱤᱱᱨᱮ ᱫᱟᱜ ᱡᱚᱴᱮᱫ ᱮ ᱪᱟᱞᱟᱜᱼᱟ, ᱤᱱᱟᱹᱜ ᱛᱮᱜᱮ ᱮᱴᱟᱜ ᱠᱚᱠᱚ ᱯᱷᱮᱰᱚᱜ ᱠᱟᱱ ᱛᱟᱦᱮᱸᱱᱟ, ᱩᱱᱤ ᱫᱚ ᱵᱟᱭ ᱥᱮᱱ ᱫᱟᱲᱮᱭᱟᱜ ᱠᱟᱱ ᱛᱟᱦᱮᱸᱱᱟ ᱚᱱᱟ ᱫᱟᱜ ᱦᱟᱹᱵᱤᱡ᱾ ᱢᱮᱱᱠᱷᱟᱱ ᱡᱤᱭᱚᱱ ᱨᱮ ᱩᱱᱤᱭᱟᱜ ᱢᱤᱫᱴᱮᱱ ᱟᱥ ᱛᱟᱦᱮᱸ ᱠᱟᱱ ᱛᱟᱭᱟ, ᱵᱚᱞᱮ ᱢᱤᱫ ᱫᱤᱱ ᱠᱤ ᱢᱤᱫ ᱫᱤᱱ ᱱᱚᱣᱟ ᱫᱟᱜ ᱤᱧ ᱡᱚᱴᱮᱫ ᱜᱮᱭᱟ, ᱤᱧᱟᱹᱜ ᱱᱚᱣᱟ ᱨᱳᱜᱽ ᱠᱷᱚᱡ ᱤᱧ ᱵᱟᱧᱪᱟᱣ ᱤᱧ ᱧᱟᱢᱟ, ᱵᱩᱜᱤᱧ ᱧᱟᱢᱟ᱾ ᱯᱨᱚᱵᱷᱩ ᱡᱤᱥᱩ ᱢᱟᱹᱥᱤ ᱫᱚ ᱚᱸᱰᱮᱭ ᱪᱟᱞᱟᱣ ᱮᱱᱟ ᱟᱨᱮ ᱧᱮᱞ ᱠᱮᱫᱮᱭᱟ᱾ ᱡᱚᱛᱚ ᱫᱚᱠᱚ ᱯᱷᱮᱰᱚᱜ ᱠᱟᱱᱟ ᱫᱟᱜ ᱛᱮ, ᱟᱠᱚᱣᱟᱜ ᱨᱳᱜᱽ ᱠᱷᱚᱡ, ᱟᱠᱚᱣᱟᱜ ᱫᱩᱠ ᱛᱟᱠᱞᱤᱯ ᱠᱷᱚᱡ ᱵᱟᱧᱪᱟᱣ ᱠᱚ ᱧᱟᱢ ᱮᱫᱟ ᱟᱨ ᱠᱚ ᱵᱩᱜᱤᱜ ᱠᱟᱱᱟ, ᱢᱮᱱᱠᱷᱟᱱ ᱱᱩᱭ ᱫᱚ ᱵᱟᱭ ᱥᱮᱱ ᱛᱤᱭᱳᱜ ᱫᱟᱲᱮᱭᱟᱜ ᱠᱟᱱᱟ᱾ ᱡᱤᱥᱩ ᱢᱟᱹᱥᱤ ᱩᱱᱤᱭ ᱠᱩᱞᱤ ᱠᱮᱫᱮᱭᱟ, "ᱟᱢ ᱪᱮᱫ ᱥᱟᱱᱟᱭᱮᱫ ᱢᱮ ᱠᱟᱱᱟ?" ᱪᱮᱫᱟᱜ ᱛᱮ ᱩᱱᱤᱭᱟᱜ ᱢᱩᱥᱠᱤᱞ, ᱩᱱᱤᱭᱟᱜ ᱫᱩᱠ ᱩᱱᱤᱭ ᱵᱟᱰᱟᱭ ᱠᱟᱱ ᱛᱟᱦᱮᱸᱱᱟ᱾ ᱟᱨ ᱩᱱᱤ ᱫᱚᱭ ᱵᱩᱜᱤ ᱠᱮᱫᱮᱭᱟ, ᱟᱭᱟᱜ ᱨᱳᱜᱽ ᱠᱷᱚᱡ ᱵᱩᱜᱤ ᱠᱮᱫᱮᱭᱟ᱾ "ᱢᱟ, ᱟᱢᱟᱜ ᱯᱟᱨᱠᱚᱢ ᱨᱟᱠᱟᱵ ᱛᱟᱢ ᱟᱨ ᱚᱲᱟᱜ ᱪᱟᱞᱟᱣ ᱢᱮ᱾" ᱟᱨ ᱩᱱᱤ ᱨᱳᱜᱽ ᱠᱷᱚᱡ ᱵᱩᱜᱤ ᱠᱮᱫᱮᱭᱟ᱾ ᱛᱤᱱᱨᱮ ᱯᱨᱚᱵᱷᱩ ᱡᱤᱥᱩ ᱢᱟᱹᱥᱤ ᱩᱱᱤᱭ ᱢᱮᱛᱟᱭ ᱠᱟᱱᱟ, "ᱢᱟ, ᱟᱢᱟᱜ ᱯᱟᱨᱠᱚᱢ ᱨᱟᱠᱟᱵ ᱛᱟᱢ, ᱟᱴᱮᱫ ᱥᱟᱢᱴᱟᱣ ᱢᱮ ᱟᱨ ᱯᱟᱨᱠᱚᱢ ᱫᱚ ᱛᱩᱞ ᱠᱟᱛᱮ ᱤᱫᱤ ᱢᱮ᱾" ᱚᱸᱰᱮ ᱩᱱᱤ ᱨᱩᱜᱤ ᱫᱚᱭ ᱦᱩᱫᱤᱥ ᱫᱟ, "ᱯᱟᱥᱮᱡ ᱤᱧᱟᱹᱜ ᱢᱮᱛᱟᱹᱧᱟ, ᱱᱚᱣᱟ ᱫᱟᱜ ᱛᱮᱜᱮ ᱵᱚᱞᱚᱜ ᱢᱮ᱾ ᱢᱮᱱᱠᱷᱟᱱ ᱚᱱᱠᱟ ᱫᱚ ᱵᱟᱝ, ᱩᱱᱤ ᱫᱚᱭ ᱵᱩᱜᱤ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟᱛᱮ ᱟᱵᱚ ᱪᱮᱫ ᱥᱤᱠᱷᱟᱹᱣᱱᱟ ᱵᱚᱱ ᱧᱟᱢ ᱮᱫᱟ? ᱩᱱᱤ ᱨᱩᱜᱤ ᱦᱚᱲ ᱫᱚ 38 ᱵᱚᱪᱷᱚᱨ ᱠᱷᱚᱱ ᱟᱭᱟᱜ ᱫᱩᱠ, ᱟᱭᱟᱜ ᱛᱟᱠᱞᱤᱯ, ᱟᱭᱟᱜ ᱠᱚᱥᱴᱚ ᱛᱮ ᱡᱩᱵᱩᱱ ᱠᱟᱱ ᱛᱟᱦᱮᱸᱱᱟ ᱟᱨ ᱵᱟᱭ ᱯᱷᱮᱰ ᱫᱟᱲᱮᱭᱟᱜ ᱠᱟᱱ ᱛᱟᱦᱮᱸᱱᱟ ᱚᱱᱟ ᱫᱟᱜ ᱨᱮᱭᱟᱜ ᱡᱷᱤᱞ ᱨᱮ᱾ 38 ᱵᱚᱪᱷᱚᱨ ᱠᱷᱚᱱ ᱚᱸᱰᱮ ᱠᱩᱨᱩᱢᱩᱴᱩ ᱨᱮᱭ ᱛᱟᱦᱮᱸ ᱠᱟᱱᱟ᱾ ᱢᱮᱱᱠᱷᱟᱱ ᱢᱤᱫᱴᱮᱱ ᱟᱥ ᱛᱟᱦᱮᱸ ᱠᱟᱱ ᱛᱟᱭᱟ ᱩᱱᱤ, ᱡᱮ ᱠᱤ ᱢᱤᱫ ᱫᱤᱱ ᱱᱚᱣᱟ ᱫᱟᱜ ᱤᱧ ᱡᱚᱴᱮᱫᱟ ᱟᱨ ᱤᱧ ᱱᱚᱣᱟ ᱦᱚᱲᱢᱚ ᱨᱮ ᱚᱠᱟ ᱨᱳᱜᱽ ᱢᱮᱱᱟᱜ ᱛᱤᱧ, ᱠᱚᱥᱴᱚ ᱢᱮᱱᱟᱜ ᱛᱤᱧ, ᱛᱟᱠᱞᱤᱯ ᱤᱧ ᱟᱹᱭᱠᱟᱹᱣᱮᱫ ᱠᱟᱱ, ᱵᱟᱹᱧ ᱥᱟᱦᱟᱣ ᱫᱟᱲᱮᱭᱟᱜ ᱠᱟᱱ, ᱱᱚᱣᱟ ᱠᱷᱚᱱ ᱵᱟᱧᱪᱟᱣ ᱤᱧ ᱧᱟᱢ ᱜᱮᱭᱟ᱾ ᱫᱩᱞᱟᱹᱲᱤᱭᱟᱹ ᱵᱚᱭᱦᱟ ᱢᱤᱥᱨᱟ, ᱤᱥᱥᱚᱨ ᱫᱚ ᱟᱵᱚᱣᱟᱜ ᱡᱤᱭᱚᱱ ᱨᱮ ᱢᱤᱫᱴᱮᱱ ᱟᱸᱥ ᱠᱟᱱᱟ᱾ ᱟᱢ ᱛᱮᱦᱮᱧ ᱦᱩᱭ ᱫᱟᱲᱮᱭᱟᱜᱼᱟ ᱟᱭᱢᱟ ᱵᱚᱪᱷᱚᱨ ᱠᱷᱚᱱ ᱠᱩᱨᱩᱢᱩᱴᱩ ᱨᱮ ᱢᱮᱱᱟᱢᱟ, ᱢᱚᱡᱽ ᱚᱲᱟᱜ ᱫᱩᱣᱟᱹᱨᱤᱧ ᱵᱮᱱᱟᱣᱟ᱾ ᱟᱭᱢᱟ ᱵᱚᱪᱷᱚᱨ ᱠᱷᱚᱱ ᱠᱩᱨᱩᱢᱩᱴᱩ ᱨᱮ ᱢᱮᱱᱟᱢᱟ, ᱢᱚᱡᱽ ᱛᱮᱧ ᱠᱟᱨᱵᱟᱨᱟ ᱟᱨ ᱱᱚᱣᱟ ᱜᱷᱟᱨᱚᱸᱡᱽ ᱫᱚ ᱢᱚᱡᱽ ᱛᱮᱧ ᱪᱟᱞᱟᱣ ᱛᱤᱧᱟ᱾ ᱟᱭᱢᱟ ᱵᱚᱪᱷᱚᱨ ᱠᱷᱚᱱ ᱠᱩᱨᱩᱢᱩᱴᱩ ᱨᱮ ᱢᱮᱱᱟᱢᱟ, ᱱᱚᱣᱟ ᱠᱚᱨᱡᱟ ᱟᱨ ᱱᱚᱣᱟ ᱢᱩᱥᱠᱤᱞ ᱠᱷᱚᱱ ᱡᱮᱢᱚᱱ ᱵᱟᱧᱪᱟᱣ ᱤᱧ ᱧᱟᱢ᱾ ᱟᱭᱢᱟ ᱵᱚᱪᱷᱚᱨ ᱠᱷᱚᱱ ᱟᱢ ᱠᱚᱭᱚᱜ ᱦᱚᱨ ᱨᱮ ᱢᱮᱱᱟᱢᱟ, ᱡᱮᱢᱚᱱ ᱥᱩᱞᱩᱠ ᱤᱧ ᱧᱟᱢ᱾ ᱟᱭᱢᱟ ᱵᱚᱪᱷᱚᱨ ᱠᱷᱚᱱ ᱠᱚᱭᱚᱜ ᱦᱚᱨ ᱨᱮ ᱢᱮᱱᱟᱢ, ᱡᱮᱢᱚᱱ ᱜᱷᱟᱨᱚᱸᱡᱽ ᱨᱮ ᱤᱥᱥᱚᱨᱟᱜ ᱫᱟᱭᱟ ᱦᱩᱭᱩᱜ᱾ ᱟᱢ ᱦᱚᱸ ᱟᱭᱢᱟ ᱵᱚᱪᱷᱚᱨ ᱠᱷᱚᱱ ᱠᱩᱨᱩᱢᱩᱴᱩᱭᱮᱫᱟ, ᱢᱮᱱᱠᱷᱟᱱ ᱟᱢ ᱥᱚᱸᱜᱮ ᱟᱱ ᱠᱚᱫᱚ ᱡᱚᱛᱚ ᱠᱚ ᱞᱟᱦᱟ ᱪᱟᱵᱟᱭᱮᱱᱟ᱾ ᱟᱢᱮᱢ ᱯᱟᱲᱦᱟᱜ ᱠᱟᱱ ᱛᱟᱦᱮᱸ ᱠᱟᱱᱟ, ᱟᱢ ᱥᱚᱸᱜᱮ ᱨᱮᱱ ᱫᱚᱠᱚ ᱯᱟᱥ ᱮᱱᱟ, ᱢᱮᱱᱠᱷᱟᱱ ᱟᱢ ᱛᱮᱦᱮᱧ ᱚᱱᱟ ᱥᱛᱷᱟᱱ ᱨᱮᱜᱮ ᱢᱮᱱᱟᱢᱟ, ᱚᱱᱟ ᱡᱟᱭᱜᱟ ᱨᱮᱜᱮ ᱢᱮᱱᱟᱢᱟ᱾ ᱟᱢᱨᱮᱱ ᱜᱟᱛᱮ ᱥᱚᱸᱜᱮ ᱠᱚᱫᱚ ᱵᱷᱟᱜᱤ ᱵᱷᱟᱜᱤ ᱱᱚᱠᱨᱤ ᱪᱟᱹᱠᱨᱤ ᱠᱚ ᱧᱟᱢ ᱠᱮᱫᱟ, ᱢᱮᱱᱠᱷᱟᱱ ᱛᱮᱦᱮᱧ ᱫᱚ ᱟᱢ ᱫᱚ ᱟᱛᱳ ᱚᱲᱟᱜ ᱟᱨ ᱱᱟᱞᱦᱟ ᱠᱟᱹᱢᱤ ᱨᱮᱜᱮ ᱢᱮᱱᱟᱢᱟ᱾ ᱟᱢ ᱥᱚᱸᱜᱮ ᱨᱮᱱ ᱠᱚᱫᱚ ᱢᱚᱡᱽ ᱢᱚᱡᱽ ᱚᱲᱟᱜ ᱫᱩᱣᱟᱹᱨ ᱠᱚ ᱵᱮᱱᱟᱣ ᱠᱮᱫᱟ, ᱢᱮᱱᱠᱷᱟᱱ ᱛᱮᱦᱮᱧ ᱫᱚ ᱟᱢ ᱫᱚ ᱵᱩᱥᱩᱵ ᱚᱲᱟᱜ ᱨᱮᱜᱮ ᱢᱮᱱᱟᱢᱟ ᱟᱨ ᱟᱹᱰᱤ ᱛᱟᱠᱞᱤᱯ ᱨᱮ ᱢᱮᱱᱟᱢᱟ᱾ ᱛᱮᱦᱮᱧ ᱫᱚ ᱟᱢ ᱞᱟᱹᱜᱤᱫ ᱥᱮ ᱟᱵᱚ ᱡᱚᱛᱚ ᱦᱚᱲ ᱞᱟᱹᱜᱤᱫ ᱤᱥᱥᱚᱨ ᱫᱚ ᱢᱤᱫᱴᱮᱱ ᱟᱸᱥ ᱠᱟᱱᱟ᱾ ᱟᱸᱥ, ᱩᱱᱤ ᱨᱩᱜᱤ ᱦᱚᱲ ᱨᱮ ᱟᱸᱥ ᱛᱟᱦᱮᱸ ᱠᱟᱱᱟ᱾ ᱩᱱᱤ ᱨᱩᱜᱤ ᱦᱚᱲ ᱨᱮ ᱢᱟᱨᱟᱝ ᱟᱸᱥ ᱛᱟᱦᱮᱸ ᱠᱟᱱᱟ᱾ ᱨᱳᱜᱽ ᱫᱚ 38 ᱵᱚᱪᱷᱚᱨ ᱠᱷᱚᱡ ᱛᱟᱦᱮᱸ ᱠᱟᱱ ᱛᱟᱭᱟ, ᱢᱮᱱᱠᱷᱟᱱ ᱡᱤᱭᱚᱱ ᱨᱮ ᱢᱤᱫᱴᱮᱱ ᱟᱥ ᱛᱟᱦᱮᱸ ᱠᱟᱱ ᱛᱟᱭᱟ, ᱡᱮ ᱠᱤ ᱢᱤᱫ ᱫᱤᱱ ᱚᱱᱟ ᱫᱟᱜ ᱛᱮᱧ ᱯᱷᱮᱰᱚᱜ ᱜᱮᱭᱟ᱾ ᱤᱥᱥᱚᱨ ᱫᱚ ᱢᱟᱨᱟᱝ ᱫᱟᱭᱟ ᱩᱱᱤᱭᱟᱜ ᱡᱤᱭᱚᱱ ᱨᱮ ᱟᱹᱜᱩ ᱠᱮᱫᱟ ᱟᱨ ᱯᱨᱚᱵᱷᱩ ᱡᱤᱥᱩ ᱢᱟᱹᱥᱤ ᱦᱚᱛᱮᱛᱮ ᱩᱱᱤ ᱫᱚᱭ ᱵᱟᱧᱪᱟᱣ ᱮᱱᱟ᱾ ᱫᱷᱚᱨᱚᱢ ᱥᱟᱥᱛᱚᱨ ᱨᱮ ᱟᱵᱚᱣᱟᱜ ᱢᱚᱱ ᱚᱱᱛᱚᱨ ᱡᱚᱴᱮᱫ ᱞᱟᱹᱜᱤᱫ ᱟᱭᱢᱟ ᱩᱛᱟᱹᱨ ᱤᱥᱥᱚᱨᱟᱜ ᱥᱚᱱᱚᱛ ᱠᱟᱛᱷᱟ ᱠᱚ ᱛᱮᱦᱮᱧ ᱵᱚᱱ ᱧᱮᱞ ᱮᱫᱟ, ᱟᱨ ᱚᱱᱟ ᱫᱚ ᱟᱵᱚᱣᱟᱜ ᱢᱚᱱ ᱚᱱᱛᱚᱨ ᱨᱮ ᱡᱚᱴᱮᱫ ᱮᱫᱟ᱾ ᱟᱨ ᱚᱱᱟᱛᱮ ᱢᱟᱱᱣᱟ ᱠᱚᱠᱚ ᱵᱩᱜᱤᱜ ᱠᱟᱱᱟ, ᱢᱟᱱᱣᱟ ᱠᱚᱣᱟᱜ ᱡᱤᱭᱚᱱ ᱨᱮ ᱥᱩᱞᱩᱠ ᱦᱤᱡᱩᱜ ᱠᱟᱱᱟ᱾ ᱤᱥᱥᱚᱨᱟᱜ ᱠᱟᱛᱷᱟ ᱫᱚ ᱚᱱᱠᱟᱱᱟᱜ ᱠᱟᱱᱟ, ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱞᱮᱠᱟᱱᱟᱜ ᱠᱟᱱᱟ᱾ ᱛᱮᱦᱮᱧ ᱫᱚ ᱟᱵᱚᱣᱟᱜ ᱡᱤᱭᱚᱱ ᱨᱮ ᱵᱟᱹᱲᱤᱡᱟᱜ ᱠᱚᱫᱚ ᱚᱱᱟ ᱫᱚᱭ ᱚᱪᱚᱜ ᱪᱟᱵᱟᱭᱟ ᱟᱨ ᱢᱚᱡᱟᱜ ᱛᱮ ᱯᱮᱨᱮᱡᱟ᱾ ᱟᱢ ᱦᱚᱸ ᱟᱢᱟᱜ ᱡᱤᱭᱚᱱ ᱨᱮ ᱢᱟᱨᱟᱝ ᱟᱥ ᱛᱮᱦᱮᱧ ᱫᱚ ᱤᱥᱥᱚᱨ ᱫᱚᱭ ᱮᱢ ᱠᱟᱜ ᱢᱮᱭᱟ᱾ ᱡᱚᱛᱚᱣᱟᱜ ᱪᱟᱵᱟᱜᱼᱟ, ᱢᱮᱱᱠᱷᱟᱱ ᱯᱨᱚᱵᱷᱩ ᱡᱤᱥᱩ ᱢᱟᱹᱥᱤ ᱨᱮᱭᱟᱜ ᱚᱠᱟ ᱫᱚ ᱩᱱᱤ ᱟᱢ ᱟᱵᱚᱭ ᱤᱫᱤ ᱵᱚᱱ, ᱟᱢ ᱞᱟᱹᱜᱤᱫ ᱟᱨᱦᱚᱸᱭ ᱦᱮᱡ ᱨᱩᱣᱟᱹᱲᱚᱜᱼᱟ, ᱚᱱᱠᱟᱱᱟᱜ ᱢᱤᱫᱴᱮᱱ ᱟᱥ ᱮᱢ ᱠᱟᱜ ᱢᱮᱭᱟ ᱟᱨ ᱡᱟᱭᱡᱩᱜᱽ ᱡᱤᱭᱚᱱ ᱦᱟᱹᱵᱤᱡ ᱤᱫᱤ ᱢᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸ ᱞᱮᱠᱟᱱ ᱦᱟᱞᱚᱛ ᱨᱮᱜᱮ ᱛᱮᱦᱮᱧ ᱢᱮᱱᱟᱢ, ᱡᱟᱦᱟᱸ ᱞᱮᱠᱟᱱ ᱫᱩᱠ ᱟᱨ ᱛᱟᱠᱞᱤᱯ ᱨᱮᱜᱮ ᱢᱮᱱᱟᱢ, ᱟᱢ ᱦᱚᱲ ᱠᱚᱠᱚ ᱱᱤᱱᱫᱟᱹ ᱪᱟᱨᱪᱟᱣᱟᱢ ᱠᱟᱱᱟ, ᱦᱚᱲ ᱠᱚᱠᱚ ᱨᱩᱦᱮᱫ ᱮᱫ ᱢᱮ ᱠᱟᱱᱟ, ᱦᱚᱲ ᱠᱚᱠᱚ ᱨᱮᱡ ᱮᱫ ᱢᱮ ᱠᱟᱱᱟ, ᱦᱚᱲ ᱠᱚᱠᱚ ᱮᱠᱞᱟᱭᱮᱫ ᱢᱮ ᱠᱟᱱᱟ, ᱯᱚᱥᱲᱟᱭᱮᱫ ᱢᱮ ᱠᱟᱱᱟ ᱠᱚ, ᱟᱢᱟᱜ ᱡᱤᱭᱚᱱ ᱨᱮ ᱢᱤᱫᱴᱮᱱ ᱟᱥ ᱢᱮᱱᱟᱜᱼᱟ᱾ ᱛᱮᱦᱮᱧᱟᱜ ᱱᱚᱣᱟ ᱵᱷᱤᱰᱤᱭᱳ ᱨᱮᱭᱟᱜ ᱱᱚᱣᱟ ᱯᱟᱴ ᱦᱚᱛᱮ ᱛᱮ ᱟᱢ ᱛᱮᱦᱮᱧ ᱵᱟᱰᱟᱭ ᱢᱮ, ᱤᱥᱥᱚᱨ ᱫᱚ ᱟᱢᱮ ᱪᱮᱦᱟᱣᱮᱫ ᱢᱮ ᱠᱟᱱᱟ᱾ ᱟᱢᱟᱜ ᱡᱤᱭᱚᱱ ᱨᱮ ᱢᱟᱨᱟᱝ ᱟᱥ ᱢᱮᱱᱟᱜᱼᱟ᱾ ᱟᱢᱟᱜ ᱡᱤᱭᱚᱱ ᱨᱮ ᱵᱚᱫᱚᱞ ᱦᱤᱡᱩᱜ ᱞᱟᱹᱜᱤᱫ, ᱟᱢᱟᱜ ᱡᱤᱭᱚᱱ ᱨᱮ ᱵᱷᱚᱨ ᱦᱤᱡᱩᱜ ᱞᱟᱹᱜᱤᱫ᱾ ᱚᱱᱟ ᱤᱭᱟᱹᱛᱮ ᱡᱟᱣᱜᱮ ᱩᱱᱤᱭᱟᱜ ᱠᱟᱛᱷᱟ ᱫᱤᱥᱟᱹ ᱠᱟᱛᱮ ᱡᱟᱣᱜᱮ ᱛᱟᱲᱟᱢ ᱢᱮ, ᱛᱚ ᱟᱢᱟᱜ ᱡᱤᱭᱚᱱ ᱨᱮ ᱡᱟᱹᱨᱩᱲ ᱵᱚᱫᱚᱞ ᱦᱤᱡᱩᱜᱼᱟ᱾ ᱤᱥᱥᱚᱨ ᱜᱮ ᱟᱭᱟᱜ ᱫᱟᱭᱟ, ᱟᱭᱟᱜ ᱵᱷᱚᱨ ᱞᱟᱛᱟᱨ ᱨᱮ ᱡᱚᱛᱚ ᱦᱚᱲᱮ ᱫᱚᱦᱚ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱡᱩᱫᱤ ᱢᱚᱡᱽ ᱯᱮ ᱟᱹᱭᱠᱟᱹᱣᱮᱫ ᱠᱟᱱ ᱠᱷᱟᱡ, ᱢᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱠᱟᱜ ᱯᱮ᱾ ᱟᱨ ᱱᱚᱝᱠᱟᱱᱟᱜ ᱵᱷᱤᱰᱤᱭᱳ ᱨᱳᱡᱽ ᱦᱤᱞᱳᱜ ᱡᱮᱢᱚᱱ ᱯᱮ ᱧᱟᱢ᱾ ᱟᱨ ᱱᱤᱛ ᱦᱟᱹᱵᱤᱡ ᱵᱟᱯᱮ ᱥᱟᱵᱥᱠᱨᱟᱭᱤᱵ ᱞᱮᱠᱷᱟᱱ ᱱᱤᱛ ᱜᱮ ᱚᱱᱟ ᱥᱟᱵᱥᱠᱨᱟᱭᱤᱵ᱾ ᱤᱥᱥᱚᱨᱮ ᱥᱟᱨᱦᱟᱣ ᱠᱚ᱾